क्या बात है दोस्तों, ये देखो प्रिया। ᱱᱤᱭᱟᱹ ᱚᱠᱛᱮ ᱨᱮ ᱱᱮᱦᱚᱨ ᱠᱚ ᱠᱟᱱᱟ, ᱪᱮᱫ ᱞᱮᱠᱟ ᱠᱩᱭᱤᱡᱽ ᱠᱚᱢᱯᱤᱴᱤᱥᱚᱱ ᱨᱮᱯᱮ ᱧᱟᱢ ᱟᱠᱟᱫ ᱛᱟᱵᱚᱱᱟ ᱨᱤᱡᱟᱞᱴ, ᱛᱚ ᱡᱟᱡᱽ ᱠᱚ ᱱᱮᱦᱚᱨ ᱠᱚ ᱠᱟᱱᱟ ᱡᱮᱢᱚᱱ ᱱᱟᱢᱵᱟᱨ ᱠᱚ ᱞᱟᱹᱭ ᱛᱟᱵᱚᱱᱟ᱾ ᱚᱱᱟ ᱜᱮᱢ ᱪᱟᱞᱟᱜᱼᱟ᱾ ᱪᱟᱭᱱᱟ ᱨᱮᱭᱟᱜ ᱜᱮᱢ ᱪᱟᱞᱟᱜᱼᱟ᱾ ᱢᱟ ᱞᱟᱹᱭ ᱢᱮ᱾ ᱯᱷᱨᱤ ᱯᱷᱟᱭᱟᱨ ᱠᱷᱮᱞᱟᱭᱮᱫᱟ᱾ ओए राजीव, पढ़ के दिखाओ, ये क्या है? इसमें कौन सा ओके, कौन सा कैंसिल है भाई? ᱤᱭᱩᱴᱩᱵᱽ ᱨᱮ ᱠᱟᱱᱟ, ᱡᱤᱨᱳ ᱦᱩᱭᱩᱜ᱾ ᱭᱟ ᱨᱟᱡᱤᱵ, ᱚᱠᱟᱴᱟᱜ ᱳᱠᱮ ᱠᱟᱱᱟ, ᱚᱠᱟᱴᱟᱜ ᱠᱮᱱᱥᱮᱞ ᱠᱟᱱᱟ? ᱳᱠᱮ, ᱠᱮᱱᱥᱮᱞ᱾ ᱚᱠᱟ? ᱪᱮᱫ ᱪᱟᱭᱱᱤᱡᱽ ᱜᱮᱭᱟ? ᱚᱱᱟᱜᱮ ᱴᱨᱟᱭ ᱫᱟᱹᱧ, ᱴᱨᱟᱭ, ᱴᱨᱟᱭ᱾ VPN ᱤᱧ ᱮᱢ ᱠᱟᱜ, ᱪᱤᱠᱟᱹ ᱛᱮᱠᱚ ᱦᱮᱠᱤᱧᱟ? ᱵᱟᱠᱚ ᱵᱩᱡᱷᱟᱹᱣ ᱤᱧ ᱚᱠᱟ ᱠᱷᱚᱱ ᱪᱟᱞᱟᱣ ᱫᱟ᱾ ᱚᱱᱟᱜᱮ ᱢᱮᱛᱟ ᱠᱟᱫᱮ, ᱚᱠᱟᱴᱟᱜ ᱜᱨᱤᱱ ᱛᱟᱦᱮᱸ ᱠᱟᱱᱟ, ᱵᱟᱹᱧ ᱵᱟᱲᱟᱭᱟ ᱪᱮᱫ ᱠᱟᱱᱟ᱾ ᱥᱮ ᱢᱟᱱᱮ ᱵᱟᱝ ᱪᱟᱞᱟᱜᱼᱟ, ᱪᱮᱫᱟᱜ ᱡᱮ ᱤᱱᱰᱤᱭᱟ ᱨᱮ ᱵᱟᱹᱱᱩᱜᱼᱟ᱾ ᱤᱭᱟᱹᱛᱮ᱾ 60 ᱠᱮᱡᱤ ᱨᱮᱠᱚ ᱧᱟᱢ ᱠᱮᱫᱟ᱾ ᱳᱠᱮ᱾ 15᱾ ᱚᱠᱟᱴᱟᱜ? 55᱾ 55᱾ 20᱾ ᱥᱚᱱᱢᱩᱱᱤ ᱠᱚ ᱧᱟᱢ ᱠᱟᱫᱟ 30᱾ ᱡᱟᱢᱜᱩᱲᱤ ᱠᱚ ᱧᱟᱢ ᱠᱟᱫᱟ 25᱾ ᱜᱟᱨᱩᱲ ᱴᱩᱰᱩ ᱠᱚ ᱧᱟᱢ ᱠᱟᱫᱟ 35᱾ ᱣᱟᱣ, ᱣᱟᱣ, ᱣᱟᱣ᱾ ᱠᱚ ᱧᱟᱢ ᱠᱟᱫᱟ मुझे क्यों कूट रहा है भाई? ᱠᱩᱥᱩᱢ᱾